ᱥᱮᱛᱟᱜ ᱡᱚᱦᱟᱨ ᱥᱟᱱᱟᱢ ᱜᱟᱛᱮ ᱠᱚ, ᱱᱟᱣᱟ ᱜᱟᱛᱮ ᱠᱚ, ᱱᱟᱣᱟ ᱯᱮᱲᱟ ᱠᱚ᱾ ᱛᱮᱦᱮᱧᱟᱜ ᱱᱚᱣᱟ ᱱᱟᱣᱟ ᱫᱤᱱ, ᱱᱟᱣᱟ ᱥᱮᱨᱢᱟ, ᱱᱟᱣᱟ ᱥᱟᱞ ᱨᱮ ᱴᱷᱤᱠ ᱛᱮᱦᱮᱧ ᱠᱷᱚᱱ ᱵᱚᱞᱚᱭᱮᱱ ᱛᱟᱵᱚᱱᱟ ᱯᱟᱹᱦᱤᱞ ᱫᱤᱱ, 2026 ᱨᱮᱭᱟᱜ ᱯᱟᱹᱦᱤᱞ ᱫᱤᱱ ᱵᱚᱞᱚᱭᱮᱱ ᱛᱟᱵᱚᱱᱟ᱾ ᱴᱷᱤᱠ, ᱛᱚ ᱦᱟᱱᱟ ᱱᱚᱣᱟ ᱵᱟᱵᱚᱱ ᱦᱩᱫᱤᱥᱟ, ᱛᱮᱦᱮᱧ ᱢᱤᱫᱴᱮᱡ ᱡᱚ ᱤᱥᱚᱨᱟᱜ ᱵᱚᱨᱫᱟᱱ ᱤᱧ ᱥᱮᱫ ᱠᱷᱚᱱᱟᱜ ᱦᱟᱹᱴᱤᱧ ᱟᱯᱮᱭᱟ᱾ ᱴᱷᱤᱠ, ᱛᱚ ᱱᱚᱣᱟᱧ ᱢᱮᱱᱟ ᱵᱚᱞᱮ, ᱜᱚᱰ ᱵᱞᱮᱥ ᱭᱩ ᱟᱯᱮ ᱡᱚᱛᱚ ᱦᱚᱲ ᱟᱨ ᱟᱯᱮᱭᱟᱜ ᱯᱷᱮᱢᱤᱞᱤ ᱨᱮᱱ ᱠᱚ᱾ ᱴᱷᱤᱠ, ᱱᱚᱰᱮ ᱪᱮᱫ ᱢᱮᱱᱫᱟ? ᱴᱷᱤᱠ, God bless you and your family. ᱴᱷᱤᱠ, I hope your daily routine won't change, but your thinking and approach will certainly change in this year. ᱨᱚᱲ ᱨᱮᱭᱟᱜ ᱢᱚᱛᱞᱚᱵ ᱠᱟᱱᱟ ᱵᱚᱞᱮ, ᱱᱚᱣᱟ ᱱᱟᱣᱟ ᱥᱟᱞ ᱨᱮ, ᱱᱟᱣᱟ ᱥᱟᱞ ᱵᱚᱞᱚᱭᱮᱱᱟ, ᱮᱱᱛᱮ ᱨᱮᱦᱚᱸ ᱟᱵᱚᱣᱟᱜ ᱠᱟᱹᱢᱤ ᱦᱚᱨᱟ ᱠᱚᱫᱚ ᱵᱟᱝ ᱵᱚᱫᱚᱞᱚᱜᱼᱟ᱾ ᱠᱟᱹᱢᱤ ᱚᱱᱟ ᱜᱮ ᱛᱟᱦᱮᱱᱟ, ᱢᱮᱱᱠᱷᱟᱱ ᱡᱩᱫᱤ ᱚᱱᱟ ᱠᱟᱹᱢᱤ ᱨᱮ ᱵᱤᱠᱟᱥ ᱟᱹᱜᱩᱭ ᱞᱟᱹᱜᱤᱫ, ᱡᱩᱫᱤ ᱚᱱᱟ ᱠᱟᱹᱢᱤ ᱨᱮ ᱵᱤᱠᱥᱤᱛ ᱟᱹᱜᱩᱭ ᱞᱟᱹᱜᱤᱫ, ᱵᱤᱠᱟᱥ ᱟᱹᱜᱩᱭ ᱞᱟᱹᱜᱤᱫ, ᱵᱚᱫᱚᱞ ᱟᱹᱜᱩᱭ ᱞᱟᱹᱜᱤᱫ ᱟᱢᱟᱜ ᱦᱩᱫᱤᱥ, ᱟᱢᱟᱜ ᱵᱤᱪᱟᱹᱨ ᱟᱨ ᱠᱟᱹᱢᱤ ᱨᱮᱭᱟᱜ ᱛᱟᱹᱨᱤᱠᱟ ᱡᱩᱫᱤᱢ ᱵᱚᱫᱚᱞ ᱠᱮᱫᱟ, ᱛᱚ ᱱᱚᱣᱟ ᱥᱟᱞ ᱟᱢ ᱞᱟᱹᱜᱤᱫ ᱱᱟᱣᱟ ᱥᱟᱞ ᱟᱹᱰᱤ ᱯᱷᱟᱭᱫᱮᱢᱟᱱᱫ ᱥᱟᱵᱤᱛᱚᱜᱼᱟ᱾ ᱴᱷᱤᱠ, ᱚᱱᱟᱛᱮ ᱱᱮᱦᱚᱨ ᱢᱮᱱᱟᱜᱼᱟ ᱡᱮ ᱱᱚᱣᱟ ᱥᱟᱞ ᱨᱮ ᱟᱯᱮᱭᱟᱜ ᱥᱳᱪ ᱵᱤᱪᱟᱨ ᱥᱟᱹᱦᱤ ᱠᱟᱛᱮ ᱟᱢ ᱡᱮ ᱚᱠᱟᱴᱟᱜ ᱦᱚᱨᱟ ᱨᱮ ᱟᱢᱟᱜ ᱡᱤᱭᱚᱱᱮᱢ ᱵᱮᱛᱤᱛ ᱞᱟᱹᱜᱤᱫ ᱮᱢ ᱠᱩᱨᱩᱢᱩᱴᱩᱭᱮᱫᱟ, ᱚᱱᱟ ᱦᱚᱨ ᱨᱮ ᱵᱷᱟᱜᱮ ᱞᱮᱠᱟᱛᱮ ᱛᱟᱲᱟᱢ ᱞᱟᱹᱜᱤᱫ ᱱᱚᱣᱟ ᱱᱟᱣᱟ ᱯᱞᱟᱱ ᱵᱮᱱᱟᱣ ᱠᱟᱛᱮ ᱟᱢ ᱡᱩᱫᱤ ᱱᱚᱣᱟ ᱥᱟᱞᱮᱢ ᱵᱤᱛᱟᱹᱣ ᱞᱮᱠᱷᱟᱱ, ᱟᱢ ᱞᱟᱹᱜᱤᱫ ᱱᱚᱣᱟ ᱥᱟᱞ ᱟᱹᱰᱤ ᱯᱷᱟᱭᱫᱮᱢᱟᱱᱫ ᱨᱮᱭᱟᱜ ᱥᱟᱵᱤᱛᱚᱜᱼᱟ᱾ ᱢᱮᱱᱠᱷᱟᱱ ᱡᱚᱦᱟᱨ᱾